ᱟᱞᱮ ᱫᱟᱬᱟ ᱦᱮᱡ ᱟᱠᱟᱱᱟᱞᱮ᱾ ᱟᱨ ᱚᱠᱟ ᱚᱱᱛᱮ ᱵᱤᱱ ᱪᱟᱞᱟᱜ ᱠᱷᱟᱱ ᱵᱟᱹᱜᱤᱭᱟᱵᱤᱱ ᱫᱩᱧ᱾ ᱟᱪᱪᱷᱟ, ᱱᱮᱱᱮ᱾ என்ன பண்ற? ᱪᱷᱳᱴᱟ ᱵᱮᱴᱟ ᱚᱱᱛᱮ ᱨᱮ ᱢᱩᱨ ᱡᱟᱣᱟ ᱠᱟᱱᱟ, ᱩᱱᱤ ᱛᱟᱹᱨᱤ᱾ ᱩᱱᱤ ᱛᱟᱹᱨᱤ᱾ ᱪᱮᱫ ᱞᱮᱠᱟ ᱜᱚᱥᱚ ᱟᱠᱟᱱᱟᱭ᱾ ᱟᱨ ᱱᱚᱰᱮ ᱫᱟᱠᱟ ᱞᱮ ᱫᱚᱦᱚ ᱠᱟᱜ, ᱫᱟᱠᱟ ᱫᱚ ᱵᱟᱭ ᱡᱚᱢᱟ ᱱᱚᱰᱮ᱾ ᱩᱱᱤ ᱠᱟᱹᱴᱩ ᱠᱚ ᱜᱮᱨ ᱵᱟᱲᱟᱭᱟ ᱩᱱᱤ᱾ ᱱᱚᱰᱮ ᱩᱱᱤ ᱛᱟᱹᱨᱤ, ᱱᱚᱰᱮ ᱢᱮᱱᱟᱭᱟ᱾ ᱮᱭ ᱪᱷᱳᱴᱟ ᱵᱟᱪᱟ, ᱩᱥᱟᱹᱫ ᱟᱠᱟᱱᱟ᱾ ᱫᱟᱠᱟ ᱫᱚ ᱵᱟᱭ ᱡᱚᱢᱟ᱾ ᱵᱟᱭ ᱡᱚᱢᱟ᱾ ᱟᱨ ᱱᱤᱛᱚᱜ ᱞᱤᱧ ᱫᱟᱬᱟᱱ ᱞᱤᱧ ᱪᱟᱞᱟᱜ ᱠᱟᱱᱟ ᱵᱟᱹᱵᱩ ᱟᱨ ᱤᱧ᱾ ᱟᱨ ᱵᱟᱹᱵᱩ ᱫᱟᱠᱟ ᱡᱚᱢᱟ᱾ ᱟᱨ ᱤᱧ ᱫᱚ ᱡᱟᱸᱜᱟ ᱨᱤᱧ ᱵᱟᱡᱟᱣ ᱠᱟᱱᱟ, ᱦᱟᱱᱮ ᱧᱮᱞ ᱯᱮ᱾ ᱵᱟᱹᱧ ᱤᱫᱤ ᱢᱮ, ᱵᱟᱹᱜᱤᱭᱟᱢᱟᱹᱧ ᱫᱩ, ᱡᱚᱞᱫᱤ ᱡᱚᱢ ᱢᱮ᱾ ᱟᱨ ᱤᱧ ᱫᱚ ᱡᱟᱸᱜᱟ ᱨᱤᱧ ᱵᱟᱡᱟᱣ ᱠᱟᱱᱟ᱾ ᱱᱩᱭ ᱮᱱᱟᱝ ᱠᱷᱚᱱᱟᱜ ᱫᱟᱞᱤᱧ ᱠᱟᱱᱟᱭ ᱡᱟᱸᱜᱟ ᱨᱮᱜᱮ᱾ ᱡᱚᱞᱫᱤ ᱫᱩ, ᱫᱟᱠᱟ ᱡᱚᱢ ᱫᱩ, ᱫᱩ, ᱪᱚᱞᱚ ᱵᱟᱠᱷᱟᱱ ᱵᱟᱹᱜᱤᱭᱟᱢ ᱠᱟᱹᱱᱟᱹᱧ ᱤᱧ ᱫᱚ᱾ ᱟᱹᱰᱤ ᱥᱴᱮᱱᱰᱟᱨᱰ ᱫᱟᱠᱟ ᱡᱚᱢᱮᱫ ᱛᱟᱦᱮᱱ ᱫᱚ᱾ ᱡᱚᱞᱫᱤ ᱯᱷᱟᱴᱟᱯᱷᱟᱴ ᱡᱚᱢ ᱜᱚᱫ ᱢᱮ, ᱦᱳᱭ᱾ ᱟᱨ ᱵᱟᱠᱷᱟᱱ ᱵᱟᱹᱜᱤ ᱩᱛᱟᱹᱨᱟᱢ ᱜᱤᱧ ᱱᱟᱜ᱾ ᱫᱟᱠᱟ ᱵᱟᱭ ᱡᱚᱢᱮᱜᱼᱟ᱾ ᱥᱮᱭᱟᱱ ᱠᱟᱱᱟ᱾ ᱫᱚ ᱯᱟᱨᱟ ᱨᱩᱴᱤ ᱜᱮ ᱧᱟᱢ ᱠᱟᱱᱟ᱾ ᱞᱚᱜᱮ ᱞᱚᱜᱮ ᱡᱚᱢ ᱢᱮ ᱫᱩ᱾ ᱤᱧ ᱥᱟᱯᱲᱟᱣ ᱦᱩᱭᱱᱟᱹᱧ, ᱵᱟᱠᱷᱟᱱ ᱵᱟᱹᱜᱤᱭᱟᱢ ᱜᱤᱧ ᱱᱟᱜ᱾ ᱱᱚᱜᱼᱚᱭ ᱢᱮᱠᱟᱯ ᱵᱚᱠᱥ ᱠᱚ ᱚᱰᱚᱠ ᱟᱠᱟᱫ ᱴᱷᱤᱠ ᱟᱞᱮ ᱱᱚᱜᱼᱚᱭ ᱛᱟᱞᱮ ᱥᱟᱯᱲᱟᱜ ᱠᱟᱱᱟ ᱞᱮ᱾ ᱟᱨ ᱢᱮᱠᱟᱯ ᱵᱚᱠᱥ ᱱᱤᱭᱟᱹ ᱢᱤᱫᱴᱤᱡ᱾ ᱱᱤᱭᱟᱹ ᱛᱮᱜᱮ ᱯᱮ ᱢᱮᱠᱟᱯᱚᱜᱼᱟ ᱢᱮᱰᱟᱢ᱾ ᱡᱚᱞᱫᱤ ᱤᱧ ᱨᱮᱰᱤ ᱦᱩᱭᱱᱟᱹᱧ᱾ ᱪᱚᱞᱚ, ᱴᱷᱤᱠ ᱱᱟ᱾ ᱪᱚᱞᱚ, ᱫᱩ ᱫᱟᱠᱟ ᱡᱚᱢ ᱢᱮ ᱫᱩ᱾ ᱫᱚᱢᱮ ᱥᱮᱱ ᱠᱟᱱᱟ ᱫᱟᱠᱟ ᱡᱚᱢ ᱨᱮ᱾ ᱱᱟᱠᱷᱨᱟ ᱫᱮᱠᱷᱟᱭᱮᱜᱼᱟᱭ ᱥᱩᱠᱩ᱾ ᱫᱚᱢᱮ᱾ ᱤᱧ ᱥᱟᱯᱲᱟᱣ ᱦᱩᱭᱱᱟᱹᱧ᱾ ᱟᱨ ᱤᱧ ᱦᱚᱸ ᱫᱚ ᱥᱟᱯᱲᱟᱜ ᱠᱟᱹᱱᱟᱹᱧ, ᱯᱟᱲᱦᱟᱜ ᱠᱚᱫᱚ ᱡᱚᱛᱚᱧ ᱦᱩᱭ ᱠᱮᱭᱟ, ᱡᱟᱸᱜᱟ ᱨᱤᱧ ᱵᱟᱡᱟᱭᱮᱱᱟ, ᱵᱟᱹᱵᱩ ᱛᱟᱞᱮ ᱵᱟᱡᱟᱣ ᱠᱤᱫᱤᱧᱟᱭ᱾ ᱛᱤᱱᱟᱹᱜ ᱱᱟᱠᱷᱨᱟᱭᱮᱜᱼᱟ ᱫᱟᱠᱟ ᱡᱚᱢ ᱨᱮ᱾ ᱫᱟᱠᱟ ᱡᱚᱢ ᱜᱮ ᱵᱟᱭ ᱡᱚᱢ᱾ ᱫᱟᱬᱟᱱ ᱞᱤᱧ ᱪᱟᱞᱟᱣ ᱞᱮᱱ ᱡᱚᱢᱮᱫ, ᱵᱟᱠᱷᱟᱱ ᱫᱚ ᱵᱟᱭ ᱡᱚᱢᱟ᱾ ᱟᱨ ᱱᱚᱜᱼᱚᱭ ᱢᱮᱠᱟᱯ ᱠᱚᱛᱤᱧ ᱦᱩᱭᱱᱟ, ᱢᱮᱠᱟᱯ ᱦᱩᱭᱱᱟᱹᱧ ᱤᱧᱟᱹᱜ ᱱᱚᱜᱼᱚᱭ ᱛᱟᱹᱨᱤ, ᱟᱨ ᱱᱤᱛᱚᱜ ᱫᱚ ᱨᱮᱰᱤᱭᱮᱱᱟᱹᱧ᱾ ᱟᱨ ᱵᱟᱹᱵᱩ ᱚᱱᱛᱮ ᱨᱮ ᱫᱟᱠᱟ ᱡᱚᱢ ᱞᱟᱹᱜᱤᱫ ᱪᱟᱞᱟᱜ ᱟᱹᱞᱤᱧ᱾ ᱟᱨ ᱵᱤᱴᱤ ᱫᱚ ᱵᱟᱹᱞᱤᱧ ᱤᱫᱤᱭᱟ᱾ ᱩᱱᱤ ᱢᱟ ᱤᱧ ᱫᱚ ᱡᱟᱸᱜᱟ ᱨᱤᱧ ᱵᱟᱡᱟᱣ ᱠᱟᱱ ᱫᱚ, ᱚᱱᱟ ᱞᱟᱹᱜᱤᱫ ᱵᱟᱠᱚ ᱤᱫᱤᱧᱟ᱾ ᱟᱢ ᱢᱟᱢ ᱞᱟᱝᱲᱤ ᱟᱠᱟᱱᱟ, ᱟᱢ ᱫᱚ ᱵᱟᱹᱞᱤᱧ ᱤᱫᱤᱭᱟ᱾ ᱞᱟᱝᱲᱤ ᱟᱠᱟᱱ ᱩᱱᱤ ᱫᱚ ᱵᱟᱹᱞᱤᱧ ᱤᱫᱤᱭᱟ᱾ ᱟᱹᱞᱤᱧ ᱜᱮ ᱪᱟᱞᱟᱜ ᱵᱟᱡᱟᱵᱚ᱾ ᱯᱷᱟᱴᱟᱯᱷᱟᱴ ᱡᱚᱢ ᱠᱟᱛᱮ ᱪᱚᱞᱚ᱾ ᱜᱟᱹᱰᱤ ᱛᱮᱵᱚᱱ ᱪᱟᱞᱟᱜᱼᱟ, ᱜᱟᱹᱰᱤ ᱛᱮᱢᱟ ᱫᱩᱲᱩᱵ ᱢᱟᱧ ᱫᱟᱲᱮᱭᱟᱜ ᱜᱮᱭᱟ᱾ ᱛᱟᱹᱞᱤᱧ ᱛᱟᱲᱟᱢ ᱛᱮ ᱪᱟᱞᱟᱜ ᱟᱹᱞᱤᱧ, ᱜᱟᱹᱰᱤ ᱠᱚ ᱞᱟᱜᱟ ᱠᱚ ᱵᱟᱹᱞᱤᱧ ᱵᱟᱲᱟᱭᱟ᱾ ᱟᱪᱪᱷᱟ ᱵᱟᱹᱵᱩ᱾ ᱥᱟᱭᱠᱮᱞ ᱞᱟᱜᱟ ᱵᱟᱹᱧ ᱵᱟᱲᱟᱭᱟ ᱤᱧ ᱢᱟ᱾ ᱪᱚᱞᱚ᱾ ᱱᱚᱝᱠᱟ ᱛᱮ, ᱱᱚᱝᱠᱟ ᱛᱮ, ᱱᱚᱝᱠᱟ ᱛᱮ᱾ ᱵᱟᱲᱜᱮ ᱞᱟᱛᱟᱨ ᱞᱟᱛᱟᱨ ᱛᱮ ᱫᱟᱬᱟᱱ ᱪᱟᱞᱟᱜ ᱠᱟᱱᱟ᱾ ᱛᱤᱱᱟᱹᱜ ᱠᱩᱥᱤ ᱫᱟᱬᱟ ᱞᱮᱠᱷᱟᱱ ᱫᱚ᱾ ᱚᱱᱟ ᱫᱚ ᱫᱟᱠᱟᱭ ᱡᱚᱢ ᱟᱠᱟᱫ ᱛᱟᱞᱮ᱾ ᱪᱚᱞᱚ, ᱪᱚᱞᱚ᱾ ओ देखो। ᱱᱚᱝᱠᱟ ᱛᱮ, ᱱᱚᱝᱠᱟ ᱛᱮ᱾ किधर जाएंगे हम लोग? ᱫᱟᱜ ᱦᱤᱡᱩᱜ ᱠᱟᱱᱟ᱾ ᱨᱚᱠᱚᱡ ᱠᱚ ᱛᱟᱞᱮ᱾ ᱱᱚᱣᱟ ᱠᱚ ᱨᱚᱠᱚᱡ ᱠᱚ ᱛᱤᱱᱟᱹᱜ ᱠᱚ ᱢᱮᱱᱟᱜ ᱠᱚᱣᱟ ᱩᱱᱠᱩ? ᱪᱮᱫ ᱠᱚ ᱛᱟᱹᱨᱤ ᱨᱚᱠᱚᱡ, ᱚᱱᱟ ᱠᱚᱨᱮ ᱯᱩᱨᱟᱹ ᱠᱚ ᱢᱮᱱᱟᱜ ᱠᱚᱣᱟ᱾ ᱟᱹᱰᱤ ᱰᱷᱮᱨ᱾ ᱤᱧ ᱫᱚ ᱦᱟᱞᱟᱝ ᱜᱮ ᱥᱟᱱᱟᱧ ᱠᱟᱱᱟ᱾ ᱛᱟᱦᱞᱮ ᱱᱮᱛᱟᱨ ᱵᱟᱞᱮ ᱡᱚᱢ ᱠᱟᱱᱟ ᱚᱱᱟ ᱠᱚᱫᱚ᱾ ᱦᱟᱱᱟ ᱚᱸᱰᱮ ᱦᱟᱹᱠᱩ᱾ ᱫᱚᱢᱮ ᱥᱚᱱᱟ ᱠᱚ ᱧᱟᱢᱚᱜ ᱠᱟᱱᱟ ᱚᱱᱟ ᱠᱚᱨᱮ᱾ ᱚᱱᱟ ᱦᱚᱯᱚᱱ ᱦᱚᱯᱚᱱ ᱠᱚ ᱦᱟᱹᱠᱩ᱾ ᱨᱚᱠᱚᱡ᱾ ᱨᱚᱠᱚᱡ ᱛᱚ ᱚᱱᱟ ᱠᱚ᱾ ᱯᱟᱱᱤ ᱦᱮ᱾ ᱟᱨ ᱱᱚᱜᱼᱚᱭ ᱛᱤᱱᱟᱹᱜ ᱪᱮᱦᱨᱟ ᱱᱚᱜᱼᱚᱭ ᱵᱟᱦᱟ ᱥᱚ᱾ ᱱᱤᱭᱟᱹ ᱫᱚ ᱟᱞᱮ ᱥᱠᱩᱞ ᱨᱮ ᱱᱮᱜᱼᱮ ᱱᱤᱝᱠᱟᱹᱱᱟᱜ ᱵᱟᱦᱟ ᱦᱮᱱᱟᱜᱼᱟ᱾ ᱟᱨ ᱱᱩᱭ ᱞᱟᱝᱲᱤ ᱦᱚᱸ ᱦᱤᱡᱩᱜ ᱠᱟᱱᱟ ᱟᱹᱞᱤᱧ ᱥᱟᱞᱟᱜ᱾ ᱤᱧ ᱫᱚ ᱞᱟᱝᱲᱤ ᱫᱚ ᱵᱟᱝ ᱠᱟᱹᱱᱟᱹᱧ, ᱤᱧ ᱫᱚ ᱚᱠᱚᱭ ᱞᱟᱝᱲᱤ ᱠᱟᱹᱱᱟᱹᱧ? ᱤᱧ ᱢᱮᱱᱟ ᱞᱟᱝᱲᱤ ᱠᱟᱱᱟᱭ᱾ ᱚᱠᱚᱭ ᱞᱟᱝᱲᱤ ᱠᱟᱱᱟᱭ? ᱮ, ᱠᱟᱴᱚᱠ ᱜᱟᱹᱰᱤ ᱟᱨᱟ᱾ ᱮ ᱵᱟᱵᱩ, ᱪᱮᱫ ᱞᱮᱠᱟᱢ ᱜᱚᱫᱮᱜᱼᱟ ᱵᱟ? ᱛᱤᱱᱟᱹᱜ ᱠᱩᱥᱤᱜ ᱠᱟᱱᱟᱭ᱾ ᱟᱨ ᱩᱱᱤ ᱯᱷᱩᱨᱛᱤ ᱟᱞᱮ ᱯᱟᱸᱡᱟ ᱟᱠᱟᱫ ᱞᱮᱭᱟᱭ᱾ ᱱᱤᱛᱚᱜ ᱨᱮ ᱯᱷᱩᱨᱛᱤ ᱯᱟᱸᱡᱟ ᱟᱠᱟᱫ ᱞᱮ᱾ ᱪᱚᱞᱚ ᱨᱚᱠᱚᱡ, ᱪᱚᱞᱚ᱾ ᱚ, ᱱᱚᱰᱮ ᱚᱲᱟᱜ ᱛᱮᱭᱟᱨᱮᱜᱼᱟ ᱠᱚ ᱛᱚ, ᱚᱱᱟ ᱫᱚ ᱯᱩᱨᱟᱹ ᱱᱚᱛᱮ ᱰᱳᱡᱟᱨ ᱟᱠᱟᱫ ᱠᱚ, ᱱᱚᱜᱼᱚᱭ ᱛᱟᱹᱨᱤᱡ ᱱᱚᱛᱮ ᱚᱲᱟᱜ᱾ ᱟᱨ ᱱᱚᱛᱮ ᱟᱞᱮ ᱫᱚ᱾ ᱫᱟᱬᱟ ᱦᱮᱡ ᱟᱠᱟᱱᱟᱞᱮ᱾ ᱟᱨ ᱚᱠᱟ ᱛᱮ ᱚᱱᱛᱮ ᱵᱤᱱ ᱪᱟᱞᱟᱜ ᱠᱟᱱᱟ? ᱵᱟᱹᱜᱤᱭᱟ ᱵᱤᱱ ᱫᱚᱧ᱾ ᱟᱪᱪᱷᱟ, ᱱᱮᱸᱰᱮ ᱫᱷᱟᱹᱨᱤᱡ ᱜᱮ ᱫᱟᱬᱟᱱ ᱫᱚ᱾ ᱥᱮ ᱚᱱᱛᱮ ᱦᱚᱸ? ᱪᱚᱞᱚ, ᱪᱚᱞᱚ᱾ ᱟᱨ ᱯᱷᱩᱨᱛᱤ ᱪᱮᱫ ᱞᱮᱠᱟ ᱯᱟᱸᱡᱟ ᱟᱠᱟᱫ ᱞᱮᱭᱟ ᱱᱩᱭ ᱦᱚᱸ᱾ ᱪᱚᱞᱚ, ᱪᱚᱞᱚ᱾ ᱟᱨ ᱪᱮᱫ ᱫᱚ? ᱟᱨ ᱫᱩ ᱪᱟᱞᱟᱜ ᱵᱤᱱ, ᱤᱧ ᱫᱚ ᱱᱚᱰᱮ ᱫᱚ ᱵᱟᱹᱧ ᱪᱟᱞᱟᱜᱼᱟ, ᱫᱩ ᱤᱧ ᱫᱚ ᱵᱟᱹᱧ ᱪᱟᱞᱟᱜᱼᱟ ᱚᱱᱛᱮ ᱫᱚ᱾ ᱟᱹᱞᱤᱧ ᱫᱚ ᱪᱟᱞᱟᱜ ᱟᱹᱞᱤᱧ᱾ ᱟᱹᱞᱤᱧ ᱫᱚ᱾ ए भाई, उधर बड़ी माँ के पास जाओ ना। एक सेकंड, हम और देख के आ रहे हैं। ᱦᱩᱭᱱᱟ ᱚᱱᱛᱮ᱾ ᱟᱪᱪᱷᱟ, ᱦᱩᱲᱩ ᱠᱚᱫᱚ ᱵᱟᱠᱚ ᱮᱨ ᱟᱠᱟᱫᱼᱟ ᱥᱮ ᱱᱮᱥ ᱫᱚ? ᱱᱚᱣᱟ ᱠᱚᱨᱮ ᱫᱚᱢᱮ ᱦᱩᱲᱩ ᱮᱨ ᱟᱠᱚ, ᱱᱚᱣᱟ ᱠᱚᱨᱮ ᱱᱮᱥ ᱫᱚ ᱵᱟᱠᱚ ᱮᱨ ᱟᱠᱟᱫᱼᱟ ᱠᱚ᱾ ᱪᱮᱫ ᱞᱮᱠᱟ ᱜᱟᱡᱟᱲ ᱟᱠᱟᱱᱟ᱾ ᱩᱱᱟᱹᱜ ᱥᱟᱺᱜᱤᱧ ᱫᱚ ᱟᱞᱚᱢ ᱪᱟᱞᱟᱜᱼᱟ᱾ ᱦᱟᱱᱮ! ᱦᱟᱱᱮ! ᱵᱟᱲᱟᱠ᱾ ᱪᱮᱫ ᱵᱟᱲᱟᱠ? ᱠᱷᱚᱱ ᱪᱤᱞᱞᱟᱨᱟ᱾ ᱦᱮᱸ? ᱠᱟᱹᱣ चिल्ला, ᱠᱟᱹᱣ᱾ ᱦᱟᱹᱱᱤ ᱯᱩᱛᱤ ᱪᱟᱞᱟᱜ ᱠᱟᱱᱟᱭ ᱟᱢ ᱥᱟᱞᱟᱜ᱾ ᱟᱨ ᱚᱱᱛᱮ ᱨᱮ ᱠᱟᱹᱥᱤ ᱠᱚ ᱫᱚᱢᱮ ᱵᱟᱦᱟ ᱟᱠᱟᱱ ᱜᱮᱭᱟ ᱦᱟᱱᱮ ᱛᱟᱹᱨᱤᱡ᱾ ᱵᱩᱡᱷᱟᱹᱣ ᱪᱟᱵᱟᱭᱮᱱᱟ᱾ ᱯᱩᱛᱤ ᱚᱠᱟᱛᱮ ᱪᱟᱞᱟᱜ ᱠᱟᱱᱟ ᱵᱟᱵᱩ? ᱦᱮᱸ᱾ ᱚᱠᱟᱛᱮᱢ ᱦᱮᱡ ᱟᱠᱟᱱᱟ? घूमने। ᱦᱮᱸ? घूमने। ᱢᱮᱱ ᱢᱮ ᱫᱟᱬᱟᱱ᱾ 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 घूमने। ᱦᱮᱸ? ᱥᱤᱠᱲᱤᱡ ᱴᱷᱮᱡ ᱫᱚ᱾ ᱦᱮᱸ, ᱯᱩᱛᱤ ᱦᱟᱱᱮ᱾ ᱟᱨ ᱱᱚᱣᱟ ᱫᱚ ᱦᱩᱲᱩ ᱞᱮᱠᱟ ᱧᱮᱞᱚᱜ ᱠᱟᱱᱟ, ᱦᱩᱲᱩ ᱫᱚ ᱵᱟᱝ ᱠᱟᱱᱟ, ᱪᱮᱫ ᱯᱮᱴᱮᱡ ᱠᱚ ᱥᱮ ᱪᱮᱫ ᱠᱚ ᱞᱟᱹᱭᱟ ᱠᱚ, ᱚᱱᱟ ᱠᱚ ᱫᱟᱨᱮ ᱟᱠᱟᱱ ᱱᱚᱜᱼᱚᱭ᱾ ᱟᱞᱚ ᱥᱟᱵᱟᱢ, ᱟᱞᱚ ᱥᱟᱵᱟᱢ᱾ ᱦᱤᱡᱩᱜ ᱢᱮ ᱫᱮᱞᱟ, ᱮᱭ᱾ ᱫᱮᱞᱟ ᱵᱟᱹᱜᱤᱭᱟᱹ᱾ ᱟᱲᱟᱜ ᱠᱚ ᱥᱤᱫᱮᱜᱼᱟ ᱠᱚ ᱚᱱᱛᱮ ᱫᱚ᱾ ᱪᱟᱛᱚᱢ ᱟᱲᱟᱜ ᱠᱚ, ᱜᱟᱹᱨᱩᱱᱰᱤ ᱟᱲᱟᱜ ᱠᱚ, ᱦᱤᱲᱢᱤᱪ ᱟᱲᱟᱜ ᱠᱚ ᱫᱚᱢᱮ ᱢᱮᱱᱟᱜᱼᱟ᱾ ᱦᱤᱡᱩᱜ ᱢᱮ ᱫᱮᱞᱟ, ᱵᱟᱹᱜᱤᱭᱟᱢ ᱠᱟᱱᱟᱞᱤᱧ᱾ ᱫᱚᱢᱮ, ᱱᱚᱣᱟ ᱠᱚ ᱵᱟᱝ, ᱫᱚᱢᱮ ᱦᱩᱲᱩ ᱪᱟᱥᱟ ᱠᱚᱞᱮ, ᱫᱚᱢᱮ ᱱᱚᱣᱟ᱾ ᱦᱮᱸ, ᱟᱨ ᱱᱩᱭ ᱠᱷᱩᱥᱤ ᱛᱟᱭ ᱧᱮᱞ ᱟᱯᱮ, ᱫᱟᱞᱤᱧ ᱢᱮ ᱱᱟᱦᱟᱜ ᱞᱮ ᱦᱟᱯᱮ ᱱᱟ ᱢᱟ᱾ ᱯᱷᱩᱨᱛᱤ ᱪᱮᱫ ᱞᱮᱠᱟ ᱵᱟᱲᱟᱜ ᱠᱟᱱᱟᱭ᱾ ᱯᱟᱸᱡᱟ ᱟᱠᱟᱫ ᱞᱮ, ᱦᱚᱨ ᱧᱟᱢ ᱠᱮᱫ ᱞᱮ ᱱᱩᱭ ᱫᱚ᱾ ᱟᱹᱨᱩᱵᱟᱵᱚᱱ, ᱟᱹᱨᱩᱵᱟᱵᱚ᱾ ᱟᱪᱪᱷᱟ, ᱱᱚᱣᱟ ᱫᱚ ᱜᱚᱴᱟ ᱦᱩᱲᱩ ᱵᱟᱠᱚ ᱮᱨ ᱟᱠᱟᱫ, ᱦᱟᱱᱮ ᱚᱱᱟ ᱵᱟᱹᱫᱽ, ᱚᱱᱮ ᱚᱱᱟ ᱵᱟᱹᱫᱽ, ᱚᱱᱟ ᱵᱟᱹᱫᱽ ᱦᱩᱲᱩ ᱜᱮ ᱵᱟᱠᱚ ᱮᱨ ᱟᱠᱟᱫ᱾ ᱟᱨ ᱱᱩᱭ ᱪᱤᱠᱟ ᱵᱟᱲᱟᱜ ᱠᱟᱱᱟᱭ? ᱮ ᱯᱷᱩᱨᱛᱤ, ᱯᱟᱦᱟᱨᱮ ᱧᱟᱢᱟᱢ, ᱧᱮᱞᱟ, ᱧᱮᱞᱟ, ᱟᱹᱰᱤ ᱵᱚᱫᱢᱟᱥᱚᱜ ᱠᱟᱱᱟᱭ᱾ ᱪᱚᱞᱚ, ᱟᱨ ᱱᱚᱱᱛᱮ ᱠᱟᱹᱥᱤ ᱵᱟᱦᱟ ᱠᱚ ᱵᱟᱦᱟ ᱞᱮᱱ ᱜᱮ, ᱞᱮᱠᱤᱱ ᱪᱟᱵᱟᱭᱮᱱᱟ ᱥᱮ ᱱᱚᱜᱼᱚᱭ᱾ ᱠᱟᱹᱥᱤ? ᱪᱮᱫ ᱠᱟᱹᱥᱤ? ᱚᱱᱮ ᱯᱩᱸᱰ ᱯᱩᱸᱰᱟᱜ ᱪᱟᱵᱟᱭᱮᱱᱟ᱾ ᱟᱨ ᱚᱱᱮ ᱚᱱᱟ ᱦᱚᱨ ᱛᱮ ᱟᱞᱮ ᱚᱲᱟᱜ ᱪᱟᱞᱟᱣ ᱜᱮᱭᱟ, ᱞᱮᱠᱤᱱ ᱫᱚᱢᱮ ᱜᱟᱡᱟᱲ, ᱱᱤᱛᱚᱜ ᱫᱚ ᱵᱟᱭ ᱪᱟᱞᱟᱜᱼᱟ᱾ चलो, हम मेरे साथ जाओ। ᱱᱤᱛᱚᱜ ᱫᱚ ᱨᱩᱣᱟᱹᱲ᱾ ᱟᱨ ᱱᱩᱭ ᱪᱤᱠᱟᱹᱭᱮᱱᱟ? ᱯᱷᱩᱨᱛᱤ ᱩᱴᱷᱟᱹᱣ ᱞᱟᱜᱟᱱ ᱦᱤᱡᱩᱜ ᱠᱟᱱᱟ᱾ ᱪᱚᱞᱚ, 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 ᱪᱚᱞᱚ᱾ ᱫᱮ, ᱤᱧᱟᱹᱜ ᱜᱮ᱾ ᱪᱚᱞᱚ᱾ ᱟᱞᱮ ᱢᱮᱱᱟ ᱠᱚ ᱯᱟᱞᱮ ᱦᱩᱲᱩ ᱱᱚᱛᱮ ᱮᱨ ᱟᱠᱟᱫ ᱠᱚ, ᱞᱮᱠᱤᱱ ᱱᱮᱥ ᱫᱚ ᱦᱩᱲᱩ ᱜᱮ ᱵᱟᱠᱚ ᱮᱨ ᱟᱠᱟᱫ᱾ ᱪᱟᱯᱯᱚᱞ ᱪᱷᱳᱲ ᱫᱮ᱾ ᱪᱚᱞᱚ, ᱢᱟᱲᱟᱝ ᱢᱮ᱾ ᱪᱟᱯᱯᱚᱞ ᱫᱮ ᱨᱮ᱾ ᱟᱨ ᱪᱟᱯᱯᱚᱞ ᱫᱚᱞᱮ ᱵᱟᱹᱜᱤᱭᱟᱜ ᱠᱟᱱᱟ᱾ ᱱᱟᱭ ᱪᱟᱯᱯᱚᱞ ᱫᱚ ᱵᱟᱹᱜᱤᱭᱟᱜ ᱠᱟᱱᱟ, ᱪᱚᱞᱚ᱾ ᱪᱟᱯᱯᱚᱞ ᱫᱚ ᱵᱟᱹᱜᱤᱭᱟᱜ ᱠᱟᱱᱟ ᱠᱤᱱ᱾ ᱱᱟ᱾ ᱮᱭ, ᱵᱚᱫᱢᱟᱥ ᱠᱟᱱᱟᱢ ᱥᱚᱛᱚ᱾ ᱨᱩᱣᱟᱹᱲ ᱠᱟᱱᱟᱞᱮ᱾ ᱪᱮᱫ ᱞᱮᱠᱟ ᱜᱟᱡᱟᱲ ᱟᱠᱟᱱ ᱥᱮ, ᱚᱱᱟ ᱞᱟᱹᱜᱤᱫ ᱱᱮᱛᱟᱨ ᱠᱚᱫᱚ ᱵᱟᱝ ᱦᱮᱡ ᱵᱟᱲᱟ᱾ ᱟᱨ ᱤᱧ ᱫᱚ ᱧᱩᱨᱩᱣᱟᱹᱧ ᱱᱤᱛᱚᱜ ᱜᱮ ᱥᱟᱨᱟ ᱠᱷᱚᱱ ᱛᱟᱵᱮᱨ ᱦᱚᱪᱚᱭ ᱠᱟᱹᱱᱟᱹᱧ᱾ ᱳᱭ, ᱨᱟᱠᱟᱵ ᱮᱱᱟ ᱠᱚ, ᱤᱧ ᱫᱚ ᱩᱱᱠᱤᱱ ᱵᱟᱹᱜᱤᱭᱟᱫᱤᱧᱟ ᱞᱟᱛᱟᱨ᱾ ᱪᱚᱞᱚ᱾ ᱪᱮᱫ ᱞᱮᱠᱟ? ᱟᱨ ᱯᱩᱨᱛᱤ ᱚᱠᱟ ᱥᱮᱫ ᱟᱬᱜᱚᱭᱮᱱᱟᱭ? ᱱᱚᱛᱮ ᱯᱟᱞᱮ ᱟᱬᱜᱚᱭᱮᱱᱟᱭ, ᱱᱚᱛᱮ ᱟᱬᱜᱚᱭᱮᱱᱟᱭ᱾ ᱱᱚᱜᱼᱚ ᱱᱟ ᱦᱚᱨ ᱪᱟᱞᱟᱣ ᱠᱟᱱ ᱥᱮ ᱱᱚᱛᱮ ᱟᱬᱜᱚᱭᱮᱱᱟᱭ, ᱵᱟᱹᱜᱤ ᱦᱟᱛᱟᱲᱟᱭᱟᱞᱮ᱾ ᱵᱟᱝ, ᱩᱱᱤ ᱢᱟᱲᱟᱝ ᱮᱱᱟᱭ, ᱛᱟᱦᱞᱮ ᱚᱠᱟᱨᱮ ᱢᱮᱱᱟ ᱵᱟᱹᱜᱤ ᱮᱱᱟ, ᱟᱡ ᱜᱮ ᱢᱟᱲᱟᱝ ᱟᱠᱟᱱᱟᱭ, ᱦᱚᱨ ᱫᱮᱠᱷᱟ ᱫᱮᱠᱷᱟ ᱛᱮ ᱪᱟᱞᱟᱜ ᱠᱟᱱᱟ᱾ ᱦᱟᱯᱮ, ᱤᱧ ᱵᱟᱹᱜᱤᱧ ᱠᱟᱱᱟ ᱠᱤ? ᱟᱨ ᱱᱚᱛᱮ ᱚᱲᱟᱜ ᱠᱚ ᱛᱮᱭᱟᱨ ᱰᱚᱡᱚᱨ ᱟᱠᱟᱫᱼᱟ ᱠᱚ ᱱᱚᱜᱼᱚᱭ ᱛᱟᱹᱨᱤᱡ᱾ ᱟᱨ ᱟᱹᱞᱤᱧ ᱫᱚ ᱮᱱᱟᱝ ᱠᱷᱚᱱ ᱱᱮᱰᱮ ᱞᱤᱧ ᱧᱩᱨ ᱟᱨ ᱱᱚᱣᱟ ᱠᱚᱫᱚ ᱢᱟᱲᱟᱝ ᱡᱚᱛᱚ ᱵᱟᱹᱫᱽ ᱛᱟᱦᱮᱸ ᱠᱟᱱᱟ, ᱡᱚᱛᱚ ᱟᱹᱠᱷᱨᱤᱧ ᱪᱟᱵᱟᱭᱮᱫᱼᱟ ᱠᱚ᱾ ᱱᱚᱜᱼᱚᱭ ᱛᱤᱱᱟᱹᱜ ᱥᱮᱬᱟ ᱥᱮᱬᱟ᱾ ᱥᱟᱵᱮ ᱢᱮ᱾ ᱫᱟᱜ ᱧᱩᱭᱮᱫᱼᱟᱭ᱾ ᱥᱮᱴᱮᱨ ᱮᱱᱟ ᱚᱲᱟᱜ᱾ ᱪᱚᱞᱚ, ᱱᱩᱠᱤᱱ ᱫᱟᱠᱟ ᱠᱤᱱ ᱜᱚᱫᱮᱜᱼᱟ᱾ ᱦᱟᱯᱮ᱾ ᱪᱚᱞᱚ, ᱤᱧ ᱵᱟᱹᱜᱤᱭᱟᱵᱮᱱ᱾ ᱟᱨ ᱫᱟᱜ ᱧᱮᱞ ᱛᱮ ᱦᱚᱨᱚᱵᱚᱨᱚ ᱫᱟᱲᱮ ᱮᱱᱟᱞᱮ᱾ ᱠᱷᱟᱛᱚᱢ ᱦᱚ ᱨᱟᱦᱟ ᱯᱟᱱᱤ᱾ ᱦᱮᱸ, ᱠᱷᱟᱛᱚᱢ ᱦᱚ ᱨᱟᱦᱟ ᱯᱟᱱᱤ, ᱪᱚᱞᱚ᱾ ᱛᱤᱱᱟᱹᱜ ᱰᱷᱮᱨ ᱤᱧ ᱛᱩᱫ ᱡᱟᱣᱨᱟ ᱠᱮᱜᱼᱟ᱾ ᱦᱚᱸ, ᱪᱚᱞᱚ᱾ ᱵᱟᱝ ᱠᱤ ᱛᱤᱭᱳᱜ᱾ ᱤᱧ ᱢᱟ ᱵᱟᱭ ᱱᱟᱹᱧ᱾ ᱮ, ᱢᱟ ᱛᱤᱱᱟᱹᱜ ᱨᱮ ᱛᱤᱭᱳᱜ ᱠᱮᱫ ᱠᱤᱱᱟ? ᱪᱚᱞ, ᱵᱟᱫ ᱛᱤᱱᱟᱹᱜ ᱪᱮᱦᱨᱟ ᱧᱮᱞᱚᱜ ᱠᱟᱱᱟ, ᱛᱤᱭᱳᱜ, ᱪᱚᱞᱚ᱾ ᱪᱚᱞᱚ, ᱟᱞᱚᱢ ᱛᱤᱭᱳᱜᱟ᱾ ᱦᱮᱸ, ᱛᱤᱱᱟᱹᱜ ᱨᱮ ᱵᱟᱝ ᱠᱤᱱ ᱛᱤᱭᱳᱜ ᱠᱮᱫ ᱱᱩᱠᱤᱱ᱾ ᱪᱮᱫ ᱞᱮᱠᱟ? ᱱᱚᱛᱮᱱᱟᱜ ᱦᱚᱨ ᱱᱚᱝᱠᱟ ᱜᱮ ᱵᱟᱲᱜᱮ ᱞᱟᱛᱟᱨ ᱞᱟᱛᱟᱨ ᱛᱮ᱾ ᱟᱨ ᱫᱟᱬᱟ ᱟᱹᱜᱩ ᱠᱮᱫᱼᱟ ᱞᱮ, ᱟᱞᱮ ᱵᱟᱹᱫᱽ ᱠᱚᱞᱮ ᱧᱮᱞ ᱠᱮᱫᱼᱟ᱾ ᱟᱨ ᱱᱤᱛᱚᱜ ᱚᱲᱟᱜ ᱥᱮᱴᱮᱨᱚᱜ ᱠᱟᱱᱟᱞᱮ᱾ ᱟᱨ ᱩᱱᱟᱹᱜ ᱥᱟᱺᱜᱤᱧ ᱫᱚ ᱵᱟᱞᱮ ᱪᱟᱞᱟᱣ ᱞᱮᱱᱟ᱾ ᱮ, ᱪᱟᱯᱯᱚᱞ ᱠᱷᱚᱞ ᱫᱮᱱ᱾ ᱦᱮᱸ, ᱪᱟᱯᱯᱚᱞ ᱠᱷᱚᱞ ᱫᱮᱱ᱾ ᱮ, ᱪᱟᱯᱚᱜᱼᱟ᱾ अभी से खोल देता हूँ वापस। ᱟᱢ ᱜᱮ ᱪᱮᱫ ᱞᱮᱠᱟᱢ ᱠᱟᱱᱟ? ᱚᱱᱮ ᱠᱩᱲᱤ ᱢᱮ ᱛᱤᱱᱟᱹᱜ ᱪᱮᱦᱨᱟ ᱟᱲᱟᱜ ᱠᱟᱱᱟ ᱚᱸᱰᱮ᱾ ᱚᱠᱚᱭ ᱠᱩᱲᱤ ᱢᱮ ᱟᱲᱟᱜ? ᱱᱚᱜᱼᱚᱭ ᱫᱚ᱾ ᱪᱚᱞᱚ᱾ ᱪᱚᱞᱚ, ᱪᱚᱞᱚ, ᱥᱮᱴᱮᱨ ᱱᱟ᱾ ᱩᱜᱩᱨᱮ ᱫᱮᱠᱷᱟ᱾ ᱤᱧ ᱧᱮᱞ ᱛᱤᱱᱟᱹᱜ ᱪᱮᱦᱨᱟ ᱵᱟᱦᱟ ᱟᱹᱜᱩ ᱠᱟᱜ ᱟᱹᱰᱤ ᱰᱷᱮᱨ᱾ ᱚ, ᱟᱹᱱᱩ ᱵᱟᱹᱵᱩ ᱟᱹᱜᱩ ᱠᱟᱜ᱾ ᱞᱟᱜᱟᱣ ᱡᱮᱢᱚᱱ ᱦᱟᱸᱜ ᱮᱱ ᱦᱟᱛᱮ ᱠᱚᱨᱮ᱾ ᱟᱹᱞᱤᱧ ᱥᱮᱴᱮᱨ ᱱᱟ, ᱟᱞᱮᱭᱟᱜ ᱠᱤᱪᱮᱱ ᱨᱮᱱᱟᱜ ᱠᱷᱤᱲᱠᱤ ᱛᱟᱞᱮ ᱧᱮᱞᱚᱜ ᱠᱟᱱᱟ ᱱᱤᱛᱚᱜ᱾ ᱪᱚᱞᱚ᱾ ᱥᱮᱴᱮᱨ ᱮᱱᱟᱞᱮ᱾ ᱡᱚᱞᱫᱤ, ᱡᱚᱞᱫᱤ᱾ ᱪᱮᱫ ᱞᱮᱠᱟ ᱵᱩᱡᱷᱟᱹᱣ ᱠᱮᱜᱼᱟ ᱵᱤᱱ ᱫᱟᱬᱟ ᱠᱟᱛᱮ? ᱮ ᱵᱟᱹᱵᱩ, ᱪᱮᱫ ᱞᱮᱠᱟ ᱵᱩᱡᱷᱟᱹᱣ ᱠᱮᱜᱼᱟᱢ? बहुत अच्छा। ᱮ ᱵᱟᱹᱵᱩ, ᱦᱮᱸ᱾ ᱪᱮᱫ ᱞᱮᱠᱟ ᱵᱩᱡᱷᱟᱹᱣ ᱠᱮᱜᱼᱟᱢ? ᱟᱪᱪᱷᱟ᱾ ᱦᱮᱸ? ᱵᱟᱹᱫᱽ ᱞᱮ ᱪᱟᱞᱟᱣ ᱞᱮᱱᱟ, ᱵᱟᱹᱫᱽ ᱱᱩᱭ ᱫᱚ ᱧᱩᱨᱩᱜ ᱠᱟᱱᱟᱭ᱾ ᱫᱟᱜ ᱢᱟ ᱵᱟᱭ ᱦᱮᱡ ᱞᱮᱱᱟ᱾ ᱫᱟᱜ ᱢᱟ ᱵᱟᱭ ᱦᱮᱡ ᱞᱮᱱ ᱫᱚ᱾ ᱮᱲᱮᱭᱮᱫ ᱞᱮᱭᱟᱭ᱾ ᱪᱮᱫ ᱞᱮᱠᱟ ᱵᱩᱡᱷᱟᱹᱜ ᱠᱟᱱᱟ ᱫᱟᱬᱟ ᱠᱟᱛᱮ? ᱤᱧ ᱫᱚ ᱱᱤᱭᱟᱹ ᱫᱚ ᱵᱟᱦᱟ ᱫᱚ ᱞᱚᱥᱚᱫ ᱮᱱᱟᱢ ᱥᱮ? ᱦᱮᱸ? ᱥᱟᱞᱟ ᱵᱚᱱ ᱡᱩᱛᱟ ᱞᱮᱠᱟ ᱛᱩᱫᱩᱜ ᱠᱟᱱᱟ᱾ ᱟᱨ ᱠᱟᱹᱴᱤᱡ ᱤᱧ ᱫᱚ ᱞᱟᱜᱟᱣ ᱧᱚᱜ ᱦᱚᱨ ᱨᱮ ᱫᱟᱜ ᱧᱩᱨ ᱠᱮᱫ ᱞᱮᱭᱟ ᱟᱨ ᱱᱤᱛᱚᱜ ᱫᱚ ᱵᱟᱝ᱾ ᱫᱮ, ᱟᱨ ᱱᱩᱭ ᱵᱟᱦᱟᱜ ᱠᱟᱱᱟ᱾ ᱫᱮ ᱵᱟᱦᱟ ᱠᱟᱹᱧ᱾ ᱪᱮᱫ ᱵᱟᱦᱟ ᱞᱟᱹᱭᱟ ᱠᱚ? ᱵᱟᱦᱟ ᱠᱟᱱ ᱫᱚ᱾ ᱟᱪᱪᱷᱟ᱾ ᱥᱟᱱᱯᱷᱞᱟᱣᱟᱨ ᱠᱚ ᱢᱮᱱᱟ ᱱᱤᱭᱟᱹ ᱫᱚ, ᱪᱷᱳᱴᱟ ᱣᱟᱞᱟ᱾ ᱤᱧ ᱵᱟᱹᱧ ᱵᱟᱰᱟᱭᱟ ᱪᱮᱫ ᱵᱟᱦᱟ ᱠᱚ ᱞᱟᱹᱭᱟ᱾ ᱡᱟᱦᱟᱸ ᱛᱤᱱᱟᱹᱜ ᱜᱟᱱᱚᱜ ᱩᱱᱟᱹᱜ ᱜᱮ᱾ ᱟᱨᱚ ᱢᱤᱫᱴᱤᱡ ᱵᱟᱪᱷᱟᱣ ᱠᱟᱱᱟ᱾ ᱱᱚᱣᱟ ᱤᱭᱟᱹ ᱜᱮ ᱛᱟᱢ ᱯᱩᱴᱨᱩ ᱜᱮᱭᱟ᱾ ᱯᱩᱴᱨᱩ ᱜᱮᱭᱟ᱾ ᱱᱚᱣᱟ᱾ ᱱᱚᱣᱟ᱾ ᱱᱚᱣᱟ, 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 ᱱᱚᱣᱟ᱾ ᱟᱹᱰᱤ ᱪᱮᱦᱨᱟ ᱧᱮᱞᱚᱜ ᱠᱟᱱᱟ᱾ ᱮᱭ, ᱚᱱᱟ ᱵᱟᱦᱟ ᱟᱹᱜᱩ ᱠᱟᱜ ᱢᱮᱥᱮ, ᱱᱚᱣᱟ ᱚᱱᱟ ᱚᱸᱰᱮᱱᱟᱜ᱾ ᱱᱚᱰᱮ ᱱᱟᱹᱲᱤ, ᱟᱞᱮ ᱥᱠᱩᱞ ᱨᱮ ᱟᱹᱰᱤ ᱰᱷᱮᱨ ᱢᱮᱱᱟᱜᱼᱟ᱾ ᱚᱠᱟ? ᱟᱞᱮ ᱥᱠᱩᱞ᱾ ᱦᱩᱭᱱᱟ, ᱵᱟᱭ ᱥᱮᱫ ᱤᱭᱟᱹᱜᱼᱟ ᱱᱤᱛᱚᱜ ᱫᱚ᱾ ᱫᱮ, ᱩᱠᱩᱨᱤᱡ? ᱤᱧ ᱧᱩᱨᱟᱜ ᱛᱷᱩᱲᱤ ᱦᱟᱞᱟᱝ᱾ ᱟᱹᱰᱤ ᱪᱮᱦᱨᱟ ᱧᱮᱞᱚᱜ ᱠᱟᱱ ᱫᱚ᱾ ᱚᱱᱟ ᱠᱚ ᱠᱭᱟ ᱨᱮ ᱠᱟᱦᱟᱸ ᱥᱮ ᱟᱭ ᱦᱮ? ᱪᱟᱵᱟᱭᱮᱱᱟ, ᱦᱩᱭᱮᱱᱟ᱾ ᱯᱩᱴᱨᱩ ᱵᱟᱦᱟ᱾ ᱫᱮᱠᱷᱟᱣ ᱢᱮ᱾ ᱣᱟᱣ, ᱟᱹᱰᱤ ᱪᱮᱦᱨᱟ ᱧᱮᱞᱚᱜ ᱠᱟᱱᱟ᱾ ᱦᱮᱸ? ᱫᱮ, ᱟᱢ ᱦᱚᱸ ᱞᱟᱜᱟᱣ ᱠᱟᱢᱟᱞᱮ, ᱫᱮ᱾ ᱟᱢ ᱫᱚ ᱞᱩᱛᱩᱨ ᱨᱮ ᱞᱟᱜᱟᱣ ᱠᱟᱢᱟᱞᱮ᱾ ᱫᱮ᱾ ᱚ, ᱱᱚᱣᱟ ᱦᱩᱭᱱᱟ᱾ ᱠᱚᱭᱚᱜ ᱢᱮᱥᱮ᱾ ᱱᱟᱠ ᱨᱮᱫᱚ ᱵᱟᱠᱚ ᱞᱟᱜᱟᱣᱟ᱾ ᱤᱧ ᱞᱟᱜᱟᱣ ᱠᱟᱹᱧ ᱠᱟᱱᱟ ᱵᱟᱦᱟ᱾ ᱟᱹᱰᱤ ᱠᱷᱟᱛᱨᱟ ᱛᱮ ᱱᱟᱦᱟᱜ ᱧᱮᱞᱚᱜᱼᱟ᱾ ᱪᱮᱫ ᱞᱮᱠᱟ ᱜᱚᱨᱚᱢ ᱪᱟᱵᱟᱭᱮᱱᱟᱞᱮ᱾ ᱟᱹᱰᱤ ᱠᱷᱟᱛᱨᱟ ᱫᱟᱹᱲ ᱠᱟᱛᱮ ᱞᱮ ᱦᱮᱡ ᱮᱱᱟ᱾ ᱪᱤᱞᱤ ᱢᱟᱨᱟᱜ ᱞᱮᱠᱟ ᱠᱤᱱ ᱞᱟᱜᱟᱣ ᱠᱟᱹᱧ ᱠᱟᱱᱟ᱾ ᱴᱷᱤᱠ ᱜᱮ, ᱦᱮᱞᱳ, ᱦᱮᱞᱳ, ᱛᱩᱢ ᱮᱞᱟ ᱞᱟᱜᱟᱣᱟ᱾ ᱮᱞᱟ ᱞᱟᱜᱟᱣᱟ᱾ ᱪᱚᱞᱚ, ᱴᱤᱭᱩᱥᱚᱱ ᱮᱢ ᱪᱟᱞᱟᱜᱼᱟ ᱥᱮ? 5 ᱵᱟᱡᱮ ᱛᱟᱭᱚᱢ ᱫᱚ ᱛᱟᱢ ᱴᱤᱭᱩᱥᱚᱱ᱾ ᱦᱳᱭ᱾ ᱩᱠᱩ ᱪᱮᱫ ᱞᱮᱠᱟ ᱧᱮᱞᱚᱜ ᱠᱟᱱᱟ? ᱧᱮᱞᱚᱜ ᱠᱟᱱᱟ? ᱞᱮ, ᱞᱮ, ᱞᱮ᱾ ᱞᱟᱜᱟᱣ ᱦᱚᱸ ᱯᱟᱹᱨᱤ ᱟᱹᱨᱤ ᱞᱮ ᱞᱟᱜᱟᱣ ᱯᱩᱨᱟᱹᱣᱟ᱾ ᱱᱚᱜᱼᱚᱭ ᱪᱮᱫ ᱞᱮᱠᱟ ᱠᱤᱱ ᱞᱟᱜᱟᱣ ᱠᱟᱱᱟ ᱵᱟᱦᱟ᱾ ᱫᱮ ᱱᱟᱦᱟᱜ᱾ ᱦᱟᱱᱛᱮᱢ ᱤᱭᱟᱹ ᱠᱟᱫ ᱫᱚᱭᱟ ᱱᱚᱜᱼᱚᱭ᱾ ᱵᱟᱦᱟ ᱛᱟᱞᱮ᱾ ᱪᱮᱫ ᱞᱮᱠᱟ ᱠᱤᱱ ᱞᱟᱜᱟᱣ ᱠᱟᱱᱟ? ᱟᱢᱮ ᱞᱟᱜᱟᱣ᱾ ᱟᱢ ᱞᱟᱜᱟᱣ ᱠᱟᱱᱟ᱾ ᱱᱚᱣᱟ ᱫᱚ ᱟᱹᱰᱤ ᱠᱷᱟᱛᱨᱟ ᱞᱟᱜᱟᱣ ᱱᱟ᱾ ᱟᱭ, ᱟᱭ᱾ ᱟᱢ ᱵᱟᱹᱵᱩ ᱞᱟᱜᱟᱣ ᱠᱟᱱᱟ᱾ ᱭᱟ, 9 ᱛᱟᱹᱨᱤᱠᱷ᱾ ᱯᱮ ᱢᱟᱹᱨᱩᱵ ᱮᱱᱟ᱾ ᱟᱨ ᱞᱚᱥᱚᱫ ᱮᱱᱟ ᱡᱟᱸᱜᱟ ᱨᱮ ᱛᱟᱞᱮ᱾ ᱴᱷᱤᱠ ᱜᱮ, ᱵᱮᱥ ᱠᱟᱱᱟ, ᱟᱹᱨᱩᱵ ᱠᱚ ᱢᱟᱞᱟᱱᱟ᱾ ᱩᱱᱟᱹᱜ ᱫᱚ ᱞᱚᱥᱚᱫ ᱜᱮᱭᱟ ᱥᱮ, ᱤᱧ ᱦᱚᱸ ᱱᱚᱣᱟ ᱠᱟᱹᱴᱤᱡ ᱠᱟᱹᱴᱤᱡ ᱞᱚᱥᱚᱫ ᱮᱱᱟᱹᱧ᱾ ᱦᱳᱭ, ᱡᱟᱸᱜᱟ ᱠᱚ ᱞᱚᱥᱚᱫ ᱮᱱᱟ ᱥᱮ᱾ ᱟᱨᱮ ᱵᱟ, ᱛᱟᱦᱞᱮ ᱧᱮᱞ, ᱟᱦᱟ, ᱛᱤᱱᱟᱹᱜ ᱪᱮᱦᱨᱟ ᱧᱮᱞᱚᱜ ᱠᱟᱱᱟ ᱥᱮ ᱵᱟᱝ? ᱫᱮ, ᱦᱩᱭᱱᱟ, ᱫᱮ᱾ ᱦᱟᱱᱮ, ᱦᱟᱱᱮ, ᱦᱟᱱᱮ ᱛᱟᱞᱮ᱾ ᱪᱮᱫ ᱛᱟᱯᱮ? ᱪᱮᱫ ᱛᱟᱯᱮ? ᱪᱮᱫ ᱛᱟᱯᱮ? ᱫᱮᱠᱷᱟᱣ ᱢᱮ᱾ ᱩᱠᱩᱨᱤᱡ ᱛᱟᱯᱮ? ᱫᱮᱠᱷᱟᱣ ᱢᱮ᱾ ᱛᱤᱱᱟᱹᱜ ᱛᱤᱧ ᱥᱟᱜᱟᱜ ᱠᱟᱱᱟ ᱟᱭ? ᱥᱟᱜᱟᱜ ᱛᱤᱧ᱾ ᱢᱤᱱᱤ᱾ ᱩᱱᱠᱩ ᱪᱤᱞᱤ ᱩᱰᱟᱹᱜ ᱠᱟᱱᱟ ᱠᱚ? ᱩᱱᱠᱩ ᱪᱤᱞᱤ ᱠᱟᱱᱟ ᱠᱚ? ᱯᱤᱯᱤᱲᱤ ᱦᱮᱸ ᱥᱮ? ᱪᱤᱞᱤ ᱠᱟᱱᱟ ᱠᱚ? ᱪᱤᱞᱤ ᱠᱚ ᱫᱚ? ᱵᱟᱜ ᱰᱩᱭᱞᱟᱹᱝ᱾ ᱩᱱᱠᱩ ᱵᱟᱜ ᱰᱩᱭᱞᱟᱹᱝ ᱡᱚᱠᱷᱚᱱ ᱫᱟᱜ ᱦᱤᱡᱩᱜᱼᱟ ᱟᱨ ᱩᱱᱠᱩ ᱵᱟᱹᱱᱩᱜ ᱠᱚᱣᱟ᱾ ᱟᱨ ᱫᱟᱜ ᱜᱮ ᱵᱟᱹᱱᱩᱜᱼᱟ᱾ ᱩᱱᱠᱩ ᱵᱟᱜ ᱰᱩᱭᱞᱟᱹᱝ ᱪᱮᱫ ᱞᱮᱠᱟ ᱩᱰᱟᱹᱜ ᱠᱟᱱᱟ ᱠᱚ ᱱᱩᱠᱩ? ᱩᱱᱠᱩ ᱛᱟᱹᱨᱤᱡ᱾ ᱪᱤᱞᱤ ᱠᱟᱱᱟ ᱠᱚ? ᱦᱮᱸ? ᱪᱤᱞᱤ ᱠᱟᱱᱟ ᱠᱚ ᱞᱟᱹᱭ ᱢᱮ? ᱵᱟᱜ ᱰᱩᱭᱞᱟᱹᱝ ᱢᱮᱱ ᱢᱮ᱾ ᱵᱟᱜ ᱰᱩᱭᱞᱟᱹᱝ᱾ ᱦᱟᱱᱛᱮ ᱨᱮ ᱢᱮᱱᱟᱜ ᱠᱤᱱᱟ ᱵᱷᱤᱛᱤᱨ ᱥᱮᱫ ᱨᱮ᱾ ᱵᱟᱜ ᱰᱩᱭᱞᱟᱹᱝ᱾ मच्छर खा रहा है, मच्छर। ᱥᱤᱠᱲᱤᱡ ᱠᱚ ᱡᱚᱢᱮᱫ ᱠᱚᱣᱟ᱾ ᱤᱧ ᱫᱚᱧ ᱢᱮᱱᱟ ᱫᱟᱜ ᱦᱤᱡᱩᱜᱼᱟ ᱢᱮᱱᱛᱮ, ᱚᱱᱟ ᱞᱟᱹᱜᱤᱫ ᱠᱚ ᱩᱰᱟᱹᱣ ᱵᱟᱲᱟᱭ ᱠᱟᱱᱟ᱾ ᱥᱤᱠᱲᱤᱡ ᱠᱚ ᱡᱚᱢᱮᱫ ᱠᱚᱣᱟ, ᱜᱟᱡᱟᱲ ᱜᱮᱭᱟ ᱥᱮ ᱚᱱᱟ ᱞᱟᱹᱜᱤᱫ᱾ ᱱᱤᱛᱚᱜ ᱢᱟ ᱥᱤᱠᱲᱤᱡ, ᱯᱷᱟᱫᱟ ᱯᱷᱟᱫᱟ ᱫᱩᱣᱟᱹᱨ ᱥᱩᱨ ᱠᱚᱨᱮ ᱠᱚ ᱦᱤᱡᱩᱜᱼᱟ ᱛᱚᱵᱮ ᱨᱮ ᱥᱮ᱾ ᱱᱤᱛᱚᱜ ᱢᱟ ᱥᱤᱠᱲᱤᱡ ᱠᱚ ᱩᱰᱟᱹᱣ ᱵᱟᱲᱟᱜᱼᱟ, ᱩᱱᱠᱩ ᱠᱚ ᱡᱚᱢᱮᱫ ᱠᱚᱣᱟ᱾ ᱚ, ᱚᱱᱟ ᱞᱟᱹᱜᱤᱫ ᱛᱮ ᱚᱸᱰᱮ ᱠᱚ ᱡᱟᱨᱣᱟ ᱟᱠᱟᱱᱟ᱾ ᱵᱟᱜ ᱰᱩᱭᱞᱟᱹᱝ᱾ ᱮ ᱵᱩᱨᱟ, ᱵᱩᱨᱟ᱾ ᱮᱱᱮ ᱦᱮᱡ ᱮᱱᱟ ᱠᱚ᱾ ᱟᱡ ᱮ ᱦᱮᱡ ᱮᱱᱠᱷᱟᱱ ᱫᱚ ᱦᱮᱡ ᱮᱱᱟ ᱠᱚ᱾ ᱠᱟᱹᱞᱩ, ᱵᱩᱨᱟ᱾ ᱮ ᱵᱩᱨᱟ, ᱥᱤᱠᱲᱤᱡ ᱯᱮ ᱡᱚᱢ ᱠᱚᱣᱟ? ᱩᱱᱠᱩ ᱯᱮᱭᱟ ᱩᱛᱟᱹᱨ ᱦᱮᱡ ᱮᱱᱟ ᱠᱚ, ᱩᱱᱠᱩ ᱩᱛᱟᱹᱨ᱾ कल्लू बुरा, कौन वाला कल्लू? हाँ। ये काला वाला। नहीं, ए बुरा वाला। कालू है। अरे वो कालू है, कालू जैसे कलर है। अरे पहले वाला बुरा नहीं था, उसके जैसे। अरे लालू। नहीं, वो भूरा है, वो मिनी है, वो ये ब्राउन है, ब्राउन। और वो देखिए, वो भूरा है। पहले वाला बड़ा बड़ा था, वाला नहीं था, मिनी के बच्चे सब। हाँ, सेम उसी का जैसे, लेकिन वो तो सब कुत्ता खा लिया। सब कुत्ता खा गया। सब रंग भी, ডিজাইন भी। দাঁড়া, এখন দেখো, এখন এই চলতে বলছে, ইয়ারা কি জানি, ভগবান জানে। এখন আরো আছে। এখন লাফাবে নাই, বাস, যেই যাবে কই। ये फुर्ती नहीं करता है कुछ। मिनी को कुत्ता ही खत्म कर दिया लगता है, नहीं तो मिनी आता।